ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱟᱥᱟ ᱵᱷᱤᱛ ᱠᱟᱱᱟ ᱦᱟᱸᱜ᱾ ᱦᱟᱥᱟ ᱵᱷᱤᱛ ᱨᱮ ᱱᱚᱣᱟ ᱵᱟᱦᱟ ᱵᱮᱱᱟᱣ ᱟᱠᱟᱱᱟ ᱦᱟᱸᱜ᱾ ᱟᱨ ᱚᱠᱟ ᱞᱮᱠᱟ ᱵᱮᱱᱟᱣ ᱟᱠᱟᱱᱟ, ᱡᱚᱛᱚ ᱯᱨᱚᱥᱮᱥ ᱞᱮ ᱮᱢ ᱟᱠᱟᱫ ᱞᱮ᱾ ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮᱱᱟ ᱱᱚᱰᱮᱱᱟᱜ ᱵᱷᱤᱛ ᱯᱚᱛᱟᱣ ᱯᱮ ᱴᱷᱤᱠᱟᱹ ᱫᱟᱲᱮᱭᱟᱜᱼᱟ᱾ ᱱᱚᱣᱟ ᱫᱚ ᱦᱟᱸᱜ ᱜᱚᱜᱽᱲᱚ ᱟᱹᱛᱩ ᱨᱮ ᱵᱮᱱᱟᱣ ᱟᱠᱟᱱᱟ, ᱜᱚᱜᱽᱲᱚ ᱠᱟᱸᱰᱨᱟ ᱠᱚ ᱢᱮᱛᱟᱜᱼᱟ, ᱡᱟᱦᱟᱸ ᱟᱞᱮ ᱥᱩᱨ ᱨᱮ ᱢᱮᱱᱟᱜᱼᱟ, ᱫᱟᱞᱵᱷᱩᱢᱜᱚᱲ ᱠᱷᱚᱱᱟᱜ ᱫᱚᱠᱠᱷᱤᱱ ᱯᱟᱥᱴᱟ᱾ ᱚᱸᱰᱮ ᱠᱷᱚᱱᱟᱜ 3-4 ᱠᱤᱞᱳᱢᱤᱴᱟᱨ ᱢᱟᱲᱟᱝ ᱨᱮ ᱢᱮᱱᱟᱜᱼᱟ᱾ ᱟᱨ ᱧᱮᱞ ᱯᱮ, ᱟᱹᱰᱤ ᱪᱮᱦᱨᱟ ᱪᱮᱦᱨᱟ ᱵᱟᱦᱟ ᱵᱮᱱᱟᱣ ᱟᱠᱟᱱᱟ᱾ ᱟᱨ 2 ᱥᱮᱨᱢᱟ ᱢᱟᱲᱟᱝ ᱱᱚᱣᱟ ᱵᱷᱤᱛ ᱨᱮᱜᱮ ᱵᱮᱱᱟᱣ ᱞᱮᱱ ᱛᱟᱦᱮᱱᱟ᱾ ᱟᱨ ᱱᱤᱭᱟᱹ ᱫᱚ ᱦᱟᱸᱜ ᱱᱚᱜᱼᱚ ᱱᱚᱝᱠᱟ ᱰᱤᱡᱟᱭᱤᱱ ᱵᱮᱱᱟᱣ ᱟᱠᱟᱱᱟ᱾ ᱱᱚᱜᱼᱚᱭ ᱟᱹᱞᱤᱧᱟᱜ ᱧᱩᱛᱩᱢ ᱚᱞ ᱟᱠᱟᱱᱟ ᱥᱨᱤᱪᱟᱸᱫᱽ ᱠᱩᱢᱟᱨ ᱢᱩᱨᱢᱩ, ᱤᱭᱩᱴᱩᱵᱽ ᱪᱮᱱᱮᱞ᱾ ᱟᱨ ᱢᱳᱵᱟᱭᱤᱞ ᱱᱚᱢᱵᱚᱨ ᱠᱚ ᱚᱞ ᱟᱠᱟᱱᱟ 7735145774᱾ ᱱᱚᱣᱟ ᱨᱮ ᱯᱷᱳᱱ ᱠᱟᱛᱮ ᱡᱳᱜᱟᱡᱳᱜᱽ ᱫᱟᱲᱮᱭᱟᱜᱼᱟ ᱯᱮ᱾ ᱟᱨ ᱚᱠᱟ ᱞᱮᱠᱟ ᱜᱚᱱᱚᱝ ᱠᱚᱞᱮ ᱦᱟᱛᱟᱣᱮᱫᱼᱟ, ᱟᱨ ᱱᱚᱜᱼᱚ ᱱᱚᱝᱠᱟ ᱞᱮ ᱵᱮᱱᱟᱣᱮᱫᱼᱟ᱾ ᱧᱮᱞ ᱯᱮ, ᱡᱩᱫᱤ ᱯᱮ ᱠᱩᱥᱤᱭᱟᱜᱼᱟ, ᱯᱷᱳᱱ ᱯᱮ, ᱚᱱᱟ ᱱᱚᱢᱵᱚᱨ ᱠᱚ ᱚᱞ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱵᱟᱦᱟ ᱠᱚ, ᱚᱱᱟ ᱫᱚ ᱯᱩᱨᱟᱹ ᱯᱷᱟᱭᱱᱮᱞ ᱮᱱᱟ, ᱱᱤᱛᱚᱜ ᱫᱚ ᱯᱩᱨᱟᱹ ᱠᱚᱢᱯᱞᱤᱴ ᱟᱠᱟᱱᱟ᱾ ᱟᱨ ᱚᱠᱟ ᱞᱮᱠᱟ ᱵᱮᱱᱟᱜ ᱠᱟᱱᱟ ᱯᱩᱨᱟᱹ ᱱᱤᱛᱚᱜ ᱦᱟᱸᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱦᱟᱸᱜ ᱵᱮᱱᱟᱜ ᱠᱟᱱᱟ, ᱡᱚᱛᱚ ᱯᱨᱚᱥᱮᱥ ᱞᱮ ᱮᱢ ᱟᱠᱟᱫ ᱞᱮ᱾ ᱟᱨ ᱧᱮᱞ ᱯᱮ ᱦᱟᱸᱜ ᱵᱟᱦᱟ ᱠᱚ ᱚᱠᱟ ᱞᱮᱠᱟ ᱰᱤᱡᱟᱭᱤᱱ ᱰᱤᱡᱟᱭᱤᱱ ᱵᱮᱱᱟᱣ ᱟᱠᱟᱱᱟ, ᱯᱨᱚᱛᱷᱚᱢ ᱠᱚ ᱵᱟᱦᱟ ᱠᱚ᱾ ᱟᱨ ᱵᱷᱤᱰᱤᱭᱳ ᱫᱤᱱ ᱜᱮ ᱧᱮᱞ ᱤᱫᱤ ᱛᱟᱵᱚᱱ ᱯᱮ᱾ ᱟᱨ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱞᱟᱹᱭ ᱯᱮ ᱚᱠᱟ ᱞᱮᱠᱟ ᱵᱮᱱᱟᱣ ᱟᱠᱟᱱᱟ ᱵᱟᱦᱟ ᱠᱚ᱾ ᱟᱨ ᱫᱤᱱ ᱜᱮ ᱱᱚᱝᱠᱟ ᱱᱟᱯᱟᱭ ᱱᱟᱯᱟᱭ ᱵᱷᱤᱛ ᱯᱚᱛᱟᱣ ᱞᱮ ᱟᱹᱜᱩ ᱟᱯᱮᱭᱟ᱾ ᱟᱨ ᱱᱚᱣᱟ ᱟᱹᱛᱩ ᱫᱚ ᱟᱹᱰᱤ ᱪᱮᱦᱨᱟᱱᱟ, ᱯᱩᱨᱟᱹ ᱜᱚᱴᱟ ᱯᱟᱥᱴᱟ ᱠᱞᱤᱱ ᱜᱮᱭᱟ, ᱯᱩᱨᱟᱹ ᱥᱟᱯᱷᱟ ᱜᱮᱭᱟ᱾ ᱟᱨ ᱜᱚᱴᱟ ᱫᱷᱟᱨᱮ ᱫᱷᱟᱨᱮ ᱛᱮ ᱜᱚᱴᱟ ᱰᱤᱡᱟᱭᱤᱱ ᱠᱚ ᱵᱟᱦᱟ ᱠᱚ ᱵᱮᱱᱟᱣ ᱟᱠᱟᱱᱟ, ᱦᱟᱱᱟ ᱫᱷᱟᱨᱮ ᱱᱚᱣᱟ ᱫᱷᱟᱨᱮ ᱵᱟᱱᱟᱨ ᱯᱟᱥᱴᱟ᱾ ᱧᱮᱞ ᱫᱟᱲᱮᱭᱟᱜ ᱠᱟᱱᱟ ᱯᱮ ᱠᱩᱞᱦᱤ ᱠᱚ ᱛᱤᱱᱟᱹᱜ ᱢᱚᱡᱽ ᱧᱮᱞᱚᱜ ᱠᱟᱱᱟ᱾ ᱟᱨ ᱵᱟᱦᱟ ᱠᱚ ᱟᱹᱰᱤ ᱨᱚᱠᱚᱢ ᱵᱟᱦᱟ ᱵᱮᱱᱟᱣ ᱟᱠᱟᱱᱟ, ᱵᱷᱮᱜᱟᱨ ᱵᱷᱮᱜᱟᱨ ᱵᱟᱦᱟ ᱜᱮ ᱵᱮᱱᱟᱣ ᱟᱠᱟᱱᱟ ᱡᱚᱛᱚ ᱨᱮ᱾ ᱠᱷᱩᱱᱴᱤ ᱨᱮ ᱢᱤᱫᱴᱟᱝ ᱦᱚᱸ ᱵᱟᱭ ᱥᱚᱢᱟᱱᱟ ᱚᱠᱟ ᱵᱟᱦᱟ ᱦᱚᱸ᱾ ᱟᱨ ᱵᱟᱦᱟ, ᱱᱚᱰᱮᱱᱟᱜ ᱵᱟᱦᱟ ᱫᱚ ᱯᱩᱨᱟᱹ ᱥᱮᱬᱟ ᱥᱮᱬᱟ ᱧᱚᱜ ᱵᱮᱱᱟᱣ ᱟᱠᱟᱱ ᱱᱤᱭᱟᱹ ᱫᱷᱟᱣ ᱫᱚ᱾ ᱯᱩᱨᱟᱹ ᱯᱳᱥᱴᱮ ᱯᱳᱥᱴᱮ ᱧᱮᱞ ᱧᱟᱢᱚᱜ ᱢᱟ ᱯᱩᱨᱟᱹ᱾ ᱟᱨ ᱱᱚᱰᱮ 4 ᱫᱤᱱ ᱞᱟᱜᱟᱣ ᱟᱠᱟᱱᱟ ᱵᱟᱦᱟ ᱵᱮᱱᱟᱣ ᱨᱮ᱾ ᱟᱨ ᱚᱱᱟ ᱡᱮᱞᱮᱧ ᱚᱲᱟᱜ ᱯᱮ ᱧᱮᱞᱮᱫᱼᱟ, ᱫᱤᱭᱟᱹᱲᱟ ᱵᱮᱱᱟᱣ ᱟᱠᱟᱱᱟ, ᱱᱚᱣᱟ ᱦᱚᱸ ᱟᱹᱰᱤ ᱪᱮᱦᱨᱟ ᱧᱮᱞᱚᱜ ᱠᱟᱱᱟ᱾ ᱟᱨ ᱦᱟᱱᱟ ᱫᱷᱟᱨᱮ ᱦᱚᱸ ᱵᱟᱱᱟᱨ ᱫᱷᱟᱨᱮ ᱜᱮ ᱜᱚᱴᱟ ᱯᱟᱥᱴᱟ ᱰᱤᱡᱟᱭᱤᱱ ᱠᱚ ᱵᱟᱦᱟ ᱠᱚ ᱢᱮᱱᱟᱜᱼᱟ, ᱧᱮᱞ ᱯᱮ ᱦᱟᱸᱜ᱾ ᱟᱨ ᱡᱟᱦᱟᱸᱭ ᱠᱚ ᱱᱚᱣᱟ ᱟᱹᱛᱩ ᱦᱮᱡ ᱥᱟᱱᱟ ᱯᱮᱭᱟ, ᱠᱚᱱᱴᱮᱠᱴ ᱯᱮ, ᱦᱮᱡ ᱫᱟᱲᱮᱭᱟᱜᱼᱟ ᱯᱮ᱾ ᱞᱳᱠᱮᱥᱚᱱ ᱠᱚ ᱯᱩᱨᱟᱹ ᱦᱚᱨ ᱠᱚᱞᱤᱧ ᱞᱟᱹᱭ ᱟᱯᱮᱭᱟ᱾ ᱡᱩᱫᱤ ᱱᱚᱰᱮ ᱵᱷᱤᱰᱤᱭᱳ ᱵᱮᱱᱟᱣ ᱠᱚᱨᱮᱱᱟᱜ ᱤᱪᱪᱷᱟ ᱠᱚ ᱡᱟᱦᱟᱸᱭ ᱢᱮᱱᱟᱜ ᱛᱟᱵᱚᱱᱟ, ᱮᱱᱠᱷᱟᱱ ᱱᱚᱰᱮ ᱯᱮ ᱦᱮᱡ ᱫᱟᱲᱮᱭᱟᱜᱼᱟ, ᱥᱩᱴᱤᱝ ᱫᱟᱲᱮᱭᱟᱜᱼᱟ ᱯᱮ ᱮᱞᱵᱟᱢ ᱠᱚ᱾ ᱯᱮ ᱱᱚᱰᱮ ᱦᱚᱸ ᱯᱩᱨᱟᱹ ᱴᱟᱭᱤᱞᱥ ᱞᱟᱜᱟᱣ ᱟᱠᱟᱱᱟ, ᱯᱩᱨᱟᱹ ᱰᱤᱡᱟᱭᱤᱱ ᱟᱠᱟᱱᱟ, ᱟᱹᱰᱤ ᱵᱮᱥ, ᱟᱹᱰᱤ ᱢᱚᱥᱛ᱾ ᱱᱚᱣᱟ ᱚᱲᱟᱜ ᱦᱚᱸ ᱞᱟᱢᱵᱟᱭ ᱜᱮᱭᱟ, ᱦᱟᱱᱛᱮ ᱦᱚᱸ ᱰᱤᱡᱟᱭᱤᱱ ᱟᱠᱟᱱᱟ ᱠᱩᱰᱟᱹᱢ ᱥᱮᱫ ᱦᱚᱸ᱾ 3D painting ᱨᱮ, ᱱᱚᱣᱟ ᱫᱚ ᱯᱷᱤᱨ 3D ᱨᱮ ᱵᱮᱱᱟᱣ ᱟᱠᱟᱱᱟ᱾ ᱧᱮᱞ ᱯᱮ, ᱦᱟᱱᱛᱮ ᱞᱟᱢᱵᱟᱭ ᱜᱮᱭᱟ, ᱱᱚᱛᱮ ᱦᱚᱸ ᱵᱮᱥᱤ ᱫᱚ ᱵᱟᱭ ᱞᱟᱢᱵᱟᱭᱟ᱾ ᱛᱚ ᱟᱨ ᱱᱚᱝᱠᱟ ᱠᱩᱞᱦᱤ ᱵᱩᱡᱷᱟᱹᱜᱼᱟ ᱦᱟᱸᱜ, ᱵᱚᱞᱚᱱᱟᱯᱮ ᱥᱮ, ᱮᱱᱠᱷᱟᱱ ᱱᱚᱝᱠᱟ ᱵᱩᱡᱷᱟᱹᱜᱼᱟ᱾ ᱟᱨ ᱯᱩᱨᱟᱹ ᱚᱛ ᱠᱚ ᱯᱩᱨᱟᱹ ᱥᱟᱯᱷᱟ ᱜᱮ, ᱯᱩᱨᱟᱹ ᱥᱟᱯᱷᱟ, ᱯᱩᱨᱟᱹ ᱜᱚᱴᱟ ᱠᱚ ᱜᱩᱨᱤᱡ ᱟᱠᱟᱫᱼᱟ ᱠᱚ᱾ ᱟᱨ ᱧᱮᱞ ᱯᱮ ᱦᱟᱸᱜ, ᱵᱷᱤᱛ ᱯᱚᱛᱟᱣ ᱱᱚᱜᱼᱚᱭ ᱦᱟᱸᱜ ᱮᱦᱚᱵ ᱦᱩᱭ ᱟᱠᱟᱫᱼᱟ ᱞᱮ᱾ ᱟᱨ ᱚᱱᱟ ᱫᱚ ᱯᱩᱱ ᱥᱟᱛ ᱢᱟᱲᱟᱝ ᱯᱚᱛᱟᱣ ᱟᱠᱟᱱᱟ᱾ ᱟᱨ ᱱᱚᱛᱮ ᱦᱚᱸ ᱠᱩᱞᱦᱤ ᱢᱮᱱᱟᱜᱼᱟ ᱦᱟᱸᱜ, ᱡᱤᱨᱟᱹᱣ ᱧᱚᱜ ᱠᱟᱱᱟᱞᱮ᱾ ᱯᱩᱱ ᱥᱟᱛ ᱞᱮ ᱯᱚᱛᱟᱣ ᱟᱠᱟᱫ ᱠᱟᱹᱴᱤᱡ ᱧᱚᱜ, ᱰᱤᱡᱟᱭᱤᱱ ᱠᱚᱞᱤᱧ ᱫᱮᱠᱷᱟᱣ ᱧᱚᱜ ᱟᱯᱮ ᱠᱟᱱᱟ᱾ ᱚᱱᱟ ᱥᱟᱢᱟᱝ ᱫᱟᱯᱨᱟᱢ ᱚᱲᱟᱜ ᱨᱮ ᱚᱠᱟ ᱞᱮᱠᱟ ᱰᱤᱡᱟᱭᱤᱱ ᱟᱠᱟᱱᱟ᱾ ᱮᱱᱠᱷᱟᱱ ᱯᱩᱱ ᱥᱟᱛ ᱯᱚᱛᱟᱣ ᱟᱠᱟᱱᱟ ᱦᱟᱸᱜ, ᱠᱤᱪᱷᱩ ᱜᱷᱟᱹᱲᱤᱡ ᱞᱮ ᱨᱚᱦᱚᱲ ᱦᱚᱪᱚᱣᱟᱜ ᱠᱟᱱᱟ᱾ ᱤᱱᱟᱹ ᱯᱚᱨᱮ ᱱᱚᱣᱟ ᱨᱮ ᱠᱟᱞᱟᱨ ᱵᱚ ᱪᱟᱲᱦᱟᱣᱟ᱾ ᱠᱟᱞᱟᱨ ᱵᱚ ᱪᱟᱲᱦᱟᱣᱟ᱾ ᱟᱨ ᱱᱚᱣᱟ ᱫᱷᱟᱨᱮ ᱧᱮᱞ ᱯᱮ, ᱟᱹᱰᱤ ᱡᱷᱟᱹᱞ ᱜᱮ ᱢᱮᱱᱟᱜᱼᱟ ᱚᱲᱟᱜ᱾ ᱜᱚᱴᱟ ᱯᱟᱥᱴᱟ ᱯᱩᱨᱟᱹ ᱰᱤᱡᱟᱭᱤᱱ ᱢᱮᱱᱟᱜᱼᱟ ᱱᱚᱣᱟ ᱟᱛᱳ ᱨᱮ, ᱵᱟᱦᱟ ᱠᱚ᱾ ᱟᱨ ᱱᱚᱣᱟ ᱠᱟᱞᱟᱨ ᱠᱚ ᱛᱟᱞᱮ DDL distemper ᱟᱨ ᱚᱱᱟ ᱯᱤᱰᱤᱴᱮᱰ ᱠᱟᱞᱟᱨ ᱛᱮᱞᱮ ᱵᱮᱱᱟᱣᱮᱫᱼᱟ ᱱᱚᱰᱮ ᱫᱚ᱾ ᱚᱱᱟ ᱠᱚ ᱞᱟᱜᱟᱜ ᱠᱟᱱᱟ, ᱥᱟᱢᱟᱱ ᱦᱟᱸᱜ ᱱᱤᱭᱟᱹ ᱞᱟᱜᱟᱜᱼᱟ ᱴᱳᱴᱟᱞ᱾ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱡᱚᱛᱚ ᱡᱟᱦᱟᱸ ᱴᱷᱮᱱ DDL ᱢᱮᱱᱟᱜᱼᱟ ᱥᱮ, ᱡᱚᱛᱚ ᱢᱮᱥᱟ ᱪᱟᱵᱟᱜᱼᱟ ᱡᱚᱛᱚ ᱵᱟᱞᱴᱤᱱ ᱨᱮ᱾ ᱚᱱᱟ ᱫᱚ ᱢᱤᱫ ᱫᱷᱟᱣ ᱜᱮ ᱯᱚᱛᱟᱜᱼᱟ, ᱵᱟᱨ ᱯᱮ ᱫᱷᱟᱣ ᱫᱚ ᱵᱟᱭ ᱯᱚᱛᱟᱜᱼᱟ᱾ ᱵᱟᱨ ᱫᱷᱟᱣ ᱜᱮ, ᱢᱟᱱᱮ ᱢᱤᱫᱴᱟᱝ ᱨᱚᱝ ᱢᱮᱥᱟᱜᱼᱟ, ᱢᱤᱫᱴᱟᱝ ᱨᱚᱝ ᱜᱮ ᱵᱮᱱᱟᱜᱼᱟ᱾ ᱡᱟᱦᱟᱸ ᱵᱮᱨᱮᱞ ᱥᱟᱠᱟᱢ, ᱥᱟᱠᱟᱢ ᱨᱚᱝ ᱠᱚ ᱢᱮᱱᱟᱜᱼᱟ, ᱮᱱᱠᱷᱟᱱ ᱚᱱᱟ ᱦᱟᱸᱜ ᱵᱚ ᱵᱮᱱᱟᱣᱟ᱾ ᱚᱠᱟ ᱞᱮᱠᱟ ᱵᱮᱱᱟᱜ ᱠᱟᱱᱟ ᱦᱟᱸᱜ, ᱯᱩᱨᱟᱹ ᱧᱮᱞ ᱯᱮ ᱵᱷᱤᱰᱤᱭᱳ ᱠᱚ᱾ ᱟᱨ ᱱᱚᱜᱼᱚᱭ ᱯᱚᱛᱟᱣ ᱥᱴᱟᱨᱴ ᱠᱟᱜᱼᱟ ᱞᱮ᱾ ᱯᱚᱛᱟᱣ ᱦᱩᱭᱱᱟ, ᱠᱚᱢᱯᱞᱤᱴ ᱮᱱᱟ, ᱯᱷᱟᱭᱱᱟᱞ ᱮᱱᱟ, ᱵᱟᱨ ᱫᱷᱟᱣ ᱯᱚᱛᱟᱣ ᱮᱱᱟ᱾ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱰᱤᱡᱟᱭᱤᱱ ᱠᱚ ᱜᱨᱟᱯᱷᱤᱠ ᱠᱟᱱᱟ, ᱡᱚᱛᱚ ᱰᱤᱡᱟᱭᱤᱱ ᱠᱚ ᱵᱮᱱᱟᱜ ᱠᱟᱱᱟ ᱢᱟᱲᱟᱝ, ᱚᱱᱟ ᱠᱚ ᱰᱤᱡᱟᱭᱤᱱ ᱞᱮ ᱵᱮᱱᱟᱣᱮᱫᱼᱟ ᱞᱮ᱾ ᱟᱨ ᱤᱱᱟᱹ ᱯᱚᱨ ᱱᱚᱜᱼᱚᱭ ᱵᱟᱦᱟ ᱵᱮᱱᱟᱣ ᱠᱚ ᱥᱴᱟᱨᱴ ᱠᱟᱱᱟ᱾ ᱵᱟᱦᱟ ᱢᱟᱲᱟᱝ ᱯᱩᱸᱰᱟᱜ ᱛᱮ ᱠᱟᱞᱟᱨᱚᱜ ᱠᱟᱱᱟ᱾ ᱟᱨ ᱛᱩᱢᱵᱤ ᱠᱚ ᱰᱤᱡᱟᱭᱤᱱᱚᱜ ᱠᱟᱱᱟ ᱦᱟᱸᱜ, ᱧᱮᱞ ᱯᱮ ᱚᱠᱟ ᱞᱮᱠᱟ ᱞᱮ ᱵᱮᱱᱟᱣᱮᱫᱼᱟ᱾ ᱫᱟᱫᱟ ᱦᱚᱲᱮ ᱵᱮᱱᱟᱣᱮᱫ ᱛᱟᱞᱮᱭᱟ, ᱩᱱᱤ ᱫᱚ ᱰᱤᱡᱟᱭᱤᱱ ᱵᱟᱞᱟ ᱠᱟᱱᱟᱭ᱾ ᱟᱨ ᱛᱩᱢᱵᱤ ᱠᱚ ᱧᱮᱞ ᱯᱮ, ᱵᱟᱦᱟ ᱠᱚ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱠᱤᱪᱷᱩ ᱜᱟᱱ ᱵᱟᱦᱟ ᱠᱚᱫᱚ ᱯᱷᱟᱭᱱᱮᱞ ᱛᱤᱭᱳᱜᱚᱜ ᱠᱟᱱᱟ᱾ ᱱᱚᱣᱟ ᱚᱲᱟᱜ ᱨᱮ 4 ᱫᱤᱱ ᱞᱟᱜᱟᱣ ᱠᱟᱱᱟ ᱵᱟᱦᱟ ᱵᱮᱱᱟᱣ ᱛᱮ, 4 ᱫᱤᱱ, ᱢᱟᱱᱮ 4 ᱫᱤᱱ ᱟᱨ ᱯᱩᱱ ᱦᱚᱲ ᱛᱮ᱾ ᱦᱮᱸ, ᱟᱹᱰᱤ ᱫᱤᱱ ᱜᱮᱞᱮ ᱪᱷᱩᱴᱟᱹᱣ ᱞᱮᱱᱟ, ᱟᱹᱰᱤ ᱡᱚᱵᱚᱨᱡᱚᱥᱛ ᱞᱮ ᱠᱟᱹᱢᱤ ᱞᱮᱫᱼᱟ᱾ ᱟᱨ ᱱᱚᱜᱼᱚᱭ ᱦᱚᱸ ᱯᱷᱟᱭᱱᱮᱞ ᱛᱤᱭᱳᱜᱚᱜ ᱠᱟᱱᱟ ᱵᱟᱦᱟ ᱵᱮᱱᱟᱣ ᱠᱚ᱾ ᱞᱟᱛᱟᱨ ᱠᱚᱨᱮ ᱰᱤᱡᱟᱭᱤᱱ ᱠᱚ ᱞᱟᱹᱭᱮᱫᱼᱟ, ᱱᱚᱜᱼᱚᱭ ᱰᱤᱡᱟᱭᱤᱱ ᱦᱩᱭᱩᱜ ᱠᱟᱱᱟ ᱥᱯᱨᱮ ᱛᱮ᱾ ᱧᱮᱞᱮᱫᱼᱟ ᱯᱮ, ᱢᱚᱛ ᱥᱯᱨᱮ ᱛᱮ ᱯᱮᱱᱴᱤᱝᱚᱜ ᱠᱟᱱᱟ᱾ ᱟᱨ ᱱᱚᱣᱟ ᱫᱚ ᱦᱟᱸᱜ ᱞᱟᱛᱟᱨ ᱨᱮ ᱤᱴᱟᱹ ᱵᱮᱱᱟᱜᱼᱟ, ᱤᱴᱟᱹ ᱞᱮᱠᱟ᱾ ᱤᱴᱟᱹ ᱢᱚᱰᱮᱞ᱾ ᱱᱚᱜᱼᱚᱭ ᱧᱮᱞ ᱯᱮ, ᱯᱩᱨᱟᱹ ᱯᱷᱟᱭᱱᱮᱞ ᱨᱮᱱᱟᱜ ᱤᱴᱟᱹ ᱠᱚ, ᱞᱟᱛᱟᱨ ᱠᱚ ᱰᱤᱡᱟᱭᱤᱱ ᱠᱚ ᱡᱚᱛᱚ᱾ ᱟᱨ ᱱᱚᱜᱼᱚᱭ ᱟᱹᱞᱤᱧᱟᱜ ᱤᱭᱩᱴᱩᱵᱽ ᱪᱮᱱᱮᱞ ᱥᱤᱨᱡᱚᱱ ᱠᱩᱢᱟᱨ ᱢᱩᱨᱢᱩ, ᱱᱚᱢᱵᱚᱨ ᱠᱚ ᱚᱞ ᱟᱠᱟᱱᱟ, ᱠᱚᱱᱴᱮᱠᱴ ᱫᱟᱲᱮᱭᱟᱜᱼᱟ ᱯᱮ᱾ ᱟᱨ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱟᱨ ᱥᱮᱭᱟᱨ ᱟᱠᱚ ᱯᱮ ᱦᱚᱲ ᱠᱚ, ᱡᱮ ᱱᱚᱝᱠᱟ ᱱᱚᱝᱠᱟ ᱵᱟᱦᱟ ᱠᱚ ᱠᱚ ᱵᱮᱱᱟᱣ ᱦᱚᱪᱚᱭᱟ, ᱤᱪᱪᱷᱟᱹ ᱠᱚ ᱛᱟᱦᱮᱸ ᱛᱟᱠᱚᱣᱟ ᱛᱚ᱾ ᱮᱱᱠᱷᱟᱱ ᱱᱚᱢᱵᱚᱨ ᱠᱚ ᱚᱞ ᱟᱠᱟᱱᱟ, ᱯᱷᱳᱱ ᱠᱚ ᱯᱷᱳᱱ ᱯᱮ᱾ ᱟᱨ ᱱᱚᱜᱼᱚ ᱱᱚᱝᱠᱟ ᱵᱮᱱᱟᱣ ᱠᱚ ᱠᱩᱥᱤᱭᱟᱜ ᱠᱷᱟᱱ ᱫᱚ ᱯᱷᱳᱱ ᱛᱟᱵᱚᱱ ᱯᱮ᱾ ᱴᱷᱤᱠ ᱢᱟ ᱛᱚᱵᱮ, ᱴᱷᱤᱠ ᱜᱮᱭᱟ, ᱢᱩᱪᱟᱹᱫ ᱨᱮ ᱡᱚᱦᱟᱨ᱾